ᱯᱟᱨᱞᱟᱢᱮᱱᱴ ᱨᱮ ᱪᱟᱞᱟᱜ ᱠᱟᱱᱟ ᱢᱚᱱᱥᱩᱱ ᱥᱮᱥᱚᱱ᱾ ᱟᱨ ᱴᱷᱤᱠ ᱱᱚᱝᱠᱟᱱ ᱚᱠᱛᱚ ᱨᱮᱜᱮ ᱯᱟᱨᱞᱟᱢᱮᱱᱴ ᱨᱮᱭᱟᱜ ᱞᱳᱠᱥᱚᱵᱷᱟ ᱥᱚᱫᱚᱱ ᱨᱮ ᱯᱮᱥ ᱮᱱᱟ ᱫᱤᱞᱞᱤ ᱚᱨᱰᱤᱱᱮᱱᱥ ᱤᱫᱤ ᱠᱟᱛᱮ ᱵᱤᱛᱚᱨᱠᱤᱛᱚ ᱵᱤᱞ, ᱡᱟᱦᱟᱸ ᱫᱚ ᱚᱨᱰᱤᱱᱮᱱᱥ ᱡᱟᱹᱨᱤ ᱛᱟᱭᱚᱢ ᱠᱷᱚᱱ ᱜᱮ ᱫᱤᱞᱞᱤ ᱨᱮᱱ ᱢᱩᱠᱷᱭᱚᱢᱚᱱᱛᱨᱤ ᱟᱨ ᱵᱟᱝ ᱟᱢ ᱟᱫᱢᱤ ᱯᱟᱨᱴᱤ ᱯᱩᱭᱞᱩ ᱠᱷᱚᱱ ᱜᱮ ᱵᱤᱨᱳᱫᱷ ᱟᱹᱜᱩᱭᱮᱫ ᱛᱟᱦᱮᱸᱫ᱾ ᱞᱳᱠᱥᱚᱵᱷᱟ ᱨᱮ ᱵᱤᱛᱚᱨᱠᱤᱛᱚ ᱵᱤᱞ ᱮ ᱯᱮᱥ ᱠᱮᱫᱟ ᱥᱚᱨᱟᱥᱴᱨᱚ ᱯᱨᱚᱛᱤᱢᱚᱱᱛᱨᱤ ᱱᱤᱛᱭᱟᱱᱚᱱᱫ ᱨᱟᱭ, ᱟᱨ ᱚᱱᱟ ᱛᱟᱭᱚᱢ ᱜᱮ ᱵᱤᱨᱳᱫᱷᱤ ᱨᱟᱡᱽᱟᱹᱨᱤ ᱟᱹᱜᱩᱣᱟᱹᱱ ᱚᱫᱷᱤᱨ ᱪᱳᱣᱫᱷᱩᱨᱤ, ᱥᱚᱥᱤ ᱛᱷᱟᱨᱩᱨ, ᱥᱳᱣᱜᱚᱛᱚ ᱨᱟᱭ ᱞᱮᱠᱟᱱ ᱱᱮᱛᱟ ᱠᱚ ᱵᱤᱨᱳᱫᱷ ᱠᱮᱫᱟ ᱡᱮ ᱥᱩᱯᱨᱤᱢ ᱠᱳᱨᱴ ᱨᱮ ᱵᱤᱪᱟᱨᱟᱫᱷᱤᱱ ᱵᱤᱥᱚᱭ ᱤᱫᱤ ᱠᱟᱛᱮ ᱥᱚᱝᱥᱚᱫ ᱨᱮ ᱵᱤᱞ ᱟᱹᱜᱩ ᱫᱚ ᱩᱪᱤᱛ ᱵᱟᱝ ᱦᱩᱭ ᱟᱠᱟᱱᱟ᱾ ᱢᱮᱱᱠᱷᱟᱱ ᱫᱤᱞᱞᱤ ᱚᱨᱰᱤᱱᱮᱱᱥ ᱵᱤᱞ ᱯᱟᱥ ᱠᱮᱱᱫᱨᱤᱭᱚ ᱥᱚᱨᱠᱟᱨ ᱴᱷᱮᱱ ᱫᱚ ᱢᱤᱫ ᱢᱟᱨᱟᱝ ᱪᱮᱞᱮᱧᱡᱽ ᱠᱟᱱᱟ, ᱥᱮ ᱪᱮᱞᱮᱧᱡᱽ ᱨᱮ ᱢᱮᱱᱟᱜ ᱟᱠᱟᱫᱟ᱾ ᱪᱮᱫᱟᱜ ᱥᱮ ᱵᱤᱨᱳᱫᱷᱤ ᱡᱳᱴ ᱤᱱᱰᱤᱭᱟ ᱚᱱᱟ ᱵᱤᱨᱳᱫᱷ ᱵᱷᱳᱴ ᱠᱚ ᱮᱢᱟ, ᱟᱨ ᱚᱱᱟ ᱵᱤᱞ ᱨᱟᱡᱽᱡᱚ ᱥᱚᱵᱷᱟ ᱚᱠᱟ ᱠᱤᱢᱚᱛ ᱛᱮᱦᱚᱸ ᱵᱟᱭ ᱯᱟᱥ ᱦᱚᱪᱚᱣᱟᱜᱼᱟ ᱥᱮ ᱵᱟᱝ ᱯᱟᱥᱚᱜ ᱢᱟ, ᱚᱱᱟ ᱞᱟᱹᱜᱤᱫ ᱛᱮ ᱵᱤᱨᱳᱫᱷᱤ ᱯᱟᱥᱴᱟ ᱨᱮᱱ ᱥᱟᱝᱥᱚᱫ ᱟᱨ ᱵᱟᱝ ᱢᱟᱨᱮ ᱯᱨᱚᱫᱷᱟᱱ ᱢᱚᱱᱛᱨᱤ ᱰᱚᱠᱴᱚᱨ ᱢᱚᱱᱢᱳᱦᱚᱱ ᱥᱤᱝ ᱦᱩᱭᱤᱞ ᱪᱮᱭᱟᱨ ᱟᱛᱮ ᱥᱚᱝᱥᱚᱫ ᱨᱮ ᱥᱮᱴᱮᱨᱚᱜᱼᱟ᱾ ᱛᱚᱵᱮ ᱤᱱᱰᱤᱭᱟ ᱡᱳᱴ ᱨᱮᱱ ᱥᱟᱱᱟᱢ ᱵᱤᱨᱳᱫᱷᱤ ᱠᱚ ᱫᱤᱞᱞᱤ ᱵᱤᱞ ᱵᱤᱨᱳᱫᱷ ᱨᱮ ᱵᱷᱳᱴ ᱠᱚ ᱮᱢ ᱨᱮᱦᱚᱸ ᱠᱮᱱᱫᱨᱤᱭᱚ ᱥᱚᱨᱠᱟᱨ ᱜᱚᱲᱚᱭ ᱮᱢᱟᱭ ᱠᱟᱱᱟ, ᱢᱮᱱᱫᱚ ᱫᱤᱞᱞᱤ ᱚᱨᱰᱤᱱᱮᱱᱥ ᱵᱤᱞ ᱨᱮ ᱵᱤᱡᱮᱯᱤ ᱜᱮ ᱥᱚᱢᱚᱨᱛᱷᱚᱱᱮ ᱮᱢᱟᱣᱟᱭ ᱠᱟᱱᱟ᱾